ᱥᱟᱱᱟᱢ ᱠᱚ ᱢᱟᱲᱟᱝ ᱨᱮ ᱤᱧ ᱥᱮᱫ ᱠᱷᱚᱱ ᱡᱚᱦᱟᱨ᱾ ᱟᱨ ᱛᱮᱦᱮᱧᱟᱜ ᱱᱚᱣᱟ ᱵᱷᱤᱰᱤᱭᱳ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ 2021 ᱵᱚᱱ ᱵᱚᱞᱚ ᱟᱠᱟᱱᱟ, ᱛᱚ ᱚᱱᱟ ᱫᱚ ᱟᱨᱦᱚᱸ ᱵᱟᱹᱲᱛᱤ ᱨᱟᱹᱥᱠᱟᱹ ᱥᱟᱞᱟᱜ ᱢᱤᱫᱴᱟᱝ ᱤᱧ ᱴᱷᱮᱱ ᱯᱨᱚᱰᱟᱠᱴ ᱦᱮᱡ ᱟᱠᱟᱱᱟ, ᱛᱚ ᱚᱱᱟ ᱯᱨᱚᱰᱟᱠᱴ ᱨᱮᱭᱟᱜ ᱫᱮᱞᱟ ᱟᱱᱵᱚᱠᱥᱤᱝ ᱠᱟᱛᱮ ᱵᱚᱱ ᱧᱮᱞᱟ ᱪᱮᱫ ᱠᱟᱱᱟ, ᱪᱮᱫ ᱞᱮᱠᱟ ᱠᱚ ᱤᱭᱩᱡᱟ, ᱡᱚᱛᱚ ᱱᱚᱣᱟ ᱵᱷᱤᱰᱤᱭᱳ ᱨᱮ ᱯᱩᱨᱟᱹᱯᱩᱨᱤᱧ ᱵᱩᱡᱷᱟᱹᱣ ᱯᱮᱭᱟ᱾ ᱛᱚ ᱚᱱᱟ ᱞᱟᱹᱜᱤᱫ ᱫᱚ ᱵᱷᱤᱰᱤᱭᱳ ᱨᱮ ᱞᱟᱜᱟᱛᱟᱨ ᱛᱟᱦᱮᱱ ᱛᱟᱵᱚᱱ ᱯᱮ ᱟᱨ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱫᱮᱞᱟ ᱵᱚᱱ ᱧᱮᱞ ᱜᱮ ᱟᱱᱵᱚᱠᱥᱤᱝ ᱠᱟᱛᱮ ᱚᱱᱟ ᱯᱮᱠᱮᱴ ᱨᱮ ᱪᱮᱫ ᱢᱮᱱᱟᱜᱼᱟ᱾ ᱛᱚ ᱚᱠᱟᱴᱟᱜ ᱟᱱᱵᱚᱠᱥᱤᱝ ᱦᱩᱭᱩᱜ ᱞᱟᱹᱜᱤᱫ ᱚᱱᱟ ᱫᱚ ᱚᱛ ᱨᱮᱞᱮ ᱫᱚᱦᱚ ᱠᱟᱜᱼᱟ᱾ ᱯᱮ ᱯᱩᱱ ᱦᱚᱲ ᱢᱮᱱᱟᱜ ᱞᱮᱭᱟ, ᱟᱫᱚᱢ ᱫᱚ ᱠᱮᱢᱮᱨᱟ ᱛᱟᱭᱚᱢ ᱥᱮᱫ ᱨᱮ, ᱤᱧ ᱫᱚ ᱠᱮᱢᱮᱨᱟ ᱞᱟᱦᱟ ᱥᱮᱫ ᱨᱮ᱾ ᱛᱚ ᱫᱮᱞᱟᱧ ᱧᱮᱞ ᱦᱚᱪᱚ ᱯᱮᱭᱟ ᱚᱛ ᱨᱮ ᱪᱮᱫ ᱞᱮᱠᱟ ᱞᱮ ᱫᱚᱦᱚ ᱠᱟᱜᱼᱟ᱾ ᱟᱹᱰᱤ ᱢᱚᱡᱽ ᱛᱮᱞᱮ ᱡᱚᱜᱟᱲ ᱠᱟᱫᱟ ᱟᱱᱵᱚᱠᱥᱤᱝ ᱞᱟᱹᱜᱤᱫ᱾ ᱱᱚᱣᱟ ᱨᱮᱸᱜᱮᱡ ᱦᱚᱲᱟᱜ ᱥᱴᱩᱰᱤᱭᱳ ᱠᱟᱱᱟ ᱛᱚ, ᱛᱚ ᱜᱟᱢᱪᱷᱟ ᱵᱚᱱ ᱟᱴᱮᱫ ᱢᱟᱲᱟᱝ ᱞᱟᱹᱜᱤᱫ᱾ ᱟᱨ ᱱᱚᱣᱟ ᱨᱮᱜᱮ ᱱᱟᱦᱟᱜ ᱤᱧ ᱫᱩᱲᱩᱵᱼᱟ ᱤᱧ ᱫᱚ ᱥᱟᱹᱫᱷᱩ ᱞᱮᱠᱟ᱾ ᱤᱥᱠᱮ ᱵᱟᱫ ᱵᱚᱱ ᱟᱱᱵᱚᱠᱥᱤᱝᱟ᱾ ᱛᱚ ᱱᱚᱜᱼᱚᱭ ᱛᱟᱵᱚᱱ ᱯᱨᱚᱰᱟᱠᱴ ᱫᱚ ᱟᱱᱵᱚᱠᱥᱤᱝ ᱞᱟᱹᱜᱤᱫ ᱵᱚᱱ ᱫᱮᱞᱟ᱾ ᱚᱸᱰᱮᱧ ᱫᱩᱲᱩᱵ ᱞᱮᱱ ᱛᱟᱵᱚᱱ ᱜᱮ᱾ ᱟᱭᱭᱟ, ᱚᱠᱟ ᱥᱮᱫ ᱠᱷᱚᱱ ᱡᱷᱤᱡ ᱡᱟᱹᱨᱩᱲᱟ? ᱪᱚᱞᱚ ᱡᱷᱤᱡ ᱞᱟᱹᱜᱤᱫ ᱵᱚᱱ᱾ ᱛᱚ ᱱᱚᱜᱼᱚᱭ ᱯᱳᱥᱴᱢᱟᱨᱴᱮᱢ ᱞᱟᱹᱜᱤᱫ ᱪᱷᱩᱨᱤ ᱦᱚᱸ ᱢᱮᱱᱟᱜ ᱛᱟᱞᱮᱭᱟ᱾ ᱥᱚᱨᱤ, ᱟᱱᱵᱚᱠᱥᱤᱝ ᱞᱟᱹᱜᱤᱫ ᱪᱷᱩᱨᱤ, ᱯᱳᱥᱴᱢᱟᱨᱴᱮᱢ ᱞᱟᱹᱜᱤᱫ ᱫᱚ ᱵᱟᱝ᱾ ᱛᱚ ᱡᱤᱞᱤᱧ ᱧᱚᱜ ᱩᱰᱩᱠ ᱱᱟ, ᱛᱷᱚᱲᱟ ᱠᱟᱹᱴᱤᱡ ᱧᱚᱜ ᱦᱩᱭᱩᱜᱼᱟ᱾ ᱱᱚᱛᱮ ᱠᱷᱚᱡ ᱦᱩᱭᱱᱟ᱾ ᱱᱚᱛᱮ ᱠᱷᱚᱡ ᱦᱚᱸ ᱜᱮᱫ ᱮᱱᱟ᱾ ᱵᱩᱡᱷᱟᱹᱣ ᱫᱚ ᱛᱟᱞᱟ ᱠᱷᱚᱡ ᱜᱮᱫ ᱦᱩᱭᱩᱜᱼᱟ᱾ ᱧᱮᱞ ᱞᱮᱜᱮ ᱵᱚᱱ᱾ ᱟᱦᱟ ᱦᱟ ᱦᱟ ᱦᱟ, ᱟᱭᱢᱟ ᱜᱚᱴᱮᱡ ᱥᱟᱢᱟᱱ ᱢᱮᱱᱟᱜᱼᱟ᱾ ᱢᱤᱫᱴᱟᱝ ᱯᱞᱟᱥ, ᱟᱹᱰᱤ ᱴᱟᱴᱠᱟ ᱜᱮᱭᱟ᱾ ᱪᱚᱞᱚ ᱱᱚᱣᱟ ᱵᱚᱱ ᱵᱷᱚᱨᱟᱣ ᱠᱟᱜ ᱨᱮᱜᱮ᱾ ᱱᱚᱣᱟ ᱫᱚ ᱢᱮᱱ ᱠᱚᱱᱴᱮᱱᱴ ᱫᱚ ᱵᱟᱝ ᱠᱟᱱ ᱛᱟᱵᱚᱱᱟ᱾ ᱚᱨᱰᱟᱨ ᱫᱚ ᱦᱩᱭ ᱞᱮᱱᱟ ᱥᱠᱨᱩ ᱰᱨᱟᱭᱵᱷᱟᱨ ᱨᱮᱭᱟᱜ᱾ ᱛᱚ ᱥᱠᱨᱩ ᱰᱨᱟᱭᱵᱷᱟᱨ ᱵᱚᱱ ᱧᱮᱞ ᱞᱟᱹᱜᱤᱫ ᱪᱮᱫ ᱞᱮᱠᱟᱱᱟ᱾ ᱟᱨ ᱪᱮᱫ ᱦᱚᱸ ᱵᱟᱹᱱᱩᱜᱼᱟ, ᱱᱚᱣᱟ ᱛᱷᱚᱲᱟ ᱚᱱᱛᱮ ᱨᱮᱵᱚᱱ ᱫᱚᱦᱚ ᱦᱟᱛᱟᱲᱟ᱾ ᱪᱚᱞᱚ ᱧᱮᱞ ᱞᱟᱹᱜᱤᱫ ᱵᱚᱱ ᱥᱠᱨᱩ ᱰᱨᱟᱭᱵᱷᱟᱨ᱾ ᱥᱠᱨᱩ ᱰᱨᱟᱭᱵᱷᱟᱨ ᱫᱚ ᱱᱚᱜᱼᱚᱭ ᱱᱚᱝᱠᱟᱱ ᱥᱠᱨᱩ ᱰᱨᱟᱭᱵᱷᱟᱨ ᱠᱟᱱᱟ, ᱟᱹᱰᱤ ᱢᱚᱡᱽ ᱜᱮᱭᱟ᱾ ᱟᱴ ᱜᱚᱴᱮᱡ ᱱᱚᱣᱟ ᱨᱮ ᱯᱤᱱ ᱢᱮᱱᱟᱜᱼᱟ᱾ ᱪᱚᱞᱚ ᱪᱷᱟᱰᱟᱣ ᱠᱟᱛᱮ ᱵᱚᱱ ᱧᱮᱞ ᱞᱮᱜᱮ᱾ ᱢᱤᱫᱴᱟᱝ, ᱵᱟᱨᱭᱟ, ᱯᱮᱭᱟ, ᱯᱩᱱᱭᱟ, ᱢᱚᱬᱮ ᱜᱚᱴᱮᱡ, ᱛᱩᱨᱩᱭ ᱜᱚᱴᱮᱡ᱾ ᱟᱨᱮ, ᱟᱴ ᱜᱚᱴᱮᱡ ᱢᱟ ᱵᱟᱝ ᱠᱩᱞᱟᱹᱣ ᱞᱮᱱᱟ᱾ 8 ᱤᱱ 1, ᱭᱟᱱᱤ ᱱᱚᱛᱮ 3, 4, 3, 7᱾ ᱱᱚᱣᱟ ᱛᱚ ᱱᱚᱣᱟ ᱵᱚᱱ ᱧᱮᱞᱮᱫ ᱠᱟᱱ, ᱱᱚᱣᱟ ᱥᱠᱨᱩ ᱰᱨᱟᱭᱵᱷᱟᱨ ᱫᱚ ᱴᱳᱴᱟᱞ ᱫᱚ ᱥᱟᱛ ᱜᱚᱴᱮᱡ ᱞᱮᱠᱷᱟ ᱨᱮ ᱢᱮᱱᱟᱜᱼᱟ, ᱢᱮᱱᱠᱷᱟᱱ ᱱᱚᱣᱟ ᱫᱚ ᱟᱴ ᱜᱚᱴᱮᱡᱼᱟ᱾ ᱡᱮᱭᱥᱮ ᱱᱚᱝᱠᱟᱱᱟᱜ ᱤᱧ ᱞᱮᱠᱷᱟ ᱠᱮᱫᱟ, ᱥᱟᱛ ᱜᱚᱴᱮᱡ ᱛᱟᱦᱮᱸ ᱠᱟᱱᱟ᱾ ᱛᱚ ᱱᱚᱣᱟ ᱯᱮ ᱧᱮᱞ ᱫᱟᱲᱮᱭᱟᱜᱼᱟ, ᱡᱮᱥᱮ ᱱᱚᱜᱼᱚᱭ ᱱᱚᱣᱟ ᱨᱮ ᱟᱨ ᱢᱤᱫᱴᱟᱝ ᱢᱮᱱᱟᱜᱼᱟ᱾ ᱛᱚ ᱚᱱᱟ ᱞᱟᱹᱜᱤᱫ ᱫᱚ ᱱᱚᱰᱮ ᱨᱟᱲᱟᱭ ᱦᱩᱭᱩᱜᱼᱟ᱾ ᱱᱚᱣᱟ ᱫᱚ ᱠᱟᱹᱴᱤᱡ ᱠᱟᱹᱴᱤᱡ ᱥᱠᱨᱩ ᱡᱷᱤᱡ ᱞᱟᱹᱜᱤᱫ ᱠᱟᱱᱟ, ᱧᱮᱞ ᱫᱟᱲᱮᱭᱟᱜ ᱯᱮ, ᱢᱳᱵᱟᱭᱤᱞ ᱦᱚᱸ ᱨᱟᱲᱟᱜᱼᱟ ᱱᱚᱰᱮ ᱛᱮ᱾ ᱟᱨ ᱡᱩᱫᱤ ᱚᱱᱠᱟᱛᱮ ᱵᱟᱝ ᱦᱩᱭ ᱞᱮᱱ ᱠᱷᱟᱡ, ᱛᱚ ᱱᱟᱠᱟᱛᱮ ᱟᱹᱪᱩᱨ ᱠᱟᱛᱮ, ᱱᱚᱣᱟ ᱫᱚ ᱵᱟᱱᱟᱨ ᱱᱟᱠᱷᱟ ᱛᱮ ᱦᱮᱱᱟᱜᱼᱟ, ᱛᱚ ᱱᱚᱝᱠᱟᱛᱮ ᱟᱹᱪᱩᱨ ᱠᱟᱛᱮ ᱱᱚᱰᱮᱢ ᱞᱟᱜᱟᱣ ᱫᱟᱲᱮᱭᱟᱜᱼᱟ᱾ ᱛᱚ ᱱᱚᱣᱟ ᱱᱟᱠᱷᱟ ᱞᱟᱦᱟᱭᱮᱱᱟ, ᱟᱨ ᱵᱟᱝᱠᱷᱟᱱ ᱫᱚ ᱱᱚᱣᱟ ᱱᱟᱠᱷᱟ ᱞᱟᱦᱟᱭ ᱢᱮ, ᱚᱠᱟ ᱞᱮᱠᱟᱛᱮ ᱥᱩᱵᱤᱫᱷᱟᱢ ᱟᱹᱭᱠᱟᱹᱣ ᱫᱟ, ᱪᱮᱫ ᱞᱮᱠᱟᱱ ᱥᱠᱨᱩ ᱠᱟᱱᱟ ᱚᱱᱠᱟᱱᱟᱜ ᱜᱮ ᱰᱨᱟᱭᱵᱷᱟᱨ ᱢᱮᱱᱟᱜᱼᱟ᱾ ᱛᱚ ᱡᱚᱛᱚ ᱛᱮᱫᱚ ᱟᱴ ᱜᱚᱴᱮᱡ ᱥᱠᱨᱩ ᱰᱨᱟᱭᱵᱷᱟᱨ ᱱᱚᱣᱟ ᱨᱮ ᱧᱟᱢᱚᱜ ᱠᱟᱱᱟ᱾ ᱥᱟᱶ ᱥᱟᱶᱛᱮ LED light ᱧᱟᱢᱚᱜ ᱠᱟᱱᱟ᱾ ᱛᱚ ᱚᱱᱟ ᱞᱟᱹᱜᱤᱫ ᱫᱚ ᱪᱮᱫ ᱪᱤᱠᱟᱹᱭ ᱦᱩᱭᱩᱜᱼᱟ? ᱚᱱᱟ ᱞᱟᱹᱜᱤᱫ ᱫᱚ ᱵᱮᱴᱨᱤ ᱞᱟᱜᱟᱣ ᱦᱩᱭᱩᱜᱼᱟ᱾ ᱛᱚ ᱱᱚᱝᱠᱟᱱᱟᱜ ᱥᱠᱨᱩ ᱰᱨᱟᱭᱵᱷᱟᱨ ᱡᱟᱦᱟᱸᱭ ᱜᱮᱯᱮ ᱠᱤᱨᱤᱧᱟ, ᱛᱚ ᱵᱮᱴᱨᱤ ᱱᱚᱣᱟ ᱨᱮᱫᱚ ᱴᱨᱤᱯᱚᱞ A battery ᱧᱟᱢᱚᱜ ᱠᱟᱱᱟ, ᱠᱟᱹᱴᱤᱡ ᱡᱮᱥᱮ ᱨᱤᱢᱳᱴ ᱠᱚᱨᱮ ᱛᱟᱦᱮᱱ ᱠᱟᱱᱟ, ᱠᱟᱹᱴᱤᱡ ᱠᱟᱹᱴᱤᱡ ᱵᱮᱴᱨᱤ ᱴᱤᱵᱷᱤ ᱨᱮᱭᱟᱜ ᱨᱤᱢᱳᱴ ᱠᱚᱨᱮ᱾ ᱛᱚ ᱱᱚᱣᱟᱴᱟᱜ ᱵᱮᱴᱨᱤ ᱱᱚᱣᱟ ᱨᱮ ᱞᱟᱜᱟᱜᱼᱟ᱾ ᱛᱚ ᱪᱮᱫ ᱞᱮᱠᱟ ᱞᱟᱜᱟᱜᱼᱟ ᱚᱱᱟᱧ ᱧᱮᱞ ᱦᱚᱪᱚ ᱯᱮᱭᱟ᱾ ᱛᱟᱨᱯᱚᱨ ᱚᱨ ᱡᱷᱤᱡ ᱠᱮᱫᱟ, ᱚᱸᱰᱮ ᱵᱮᱴᱨᱤ ᱠᱚᱢᱯᱟᱨᱴᱢᱮᱱᱴ ᱢᱮᱱᱟᱜᱼᱟ, ᱛᱚ ᱚᱱᱟᱨᱮ ᱱᱚᱣᱟ ᱞᱟᱜᱟᱣ ᱦᱩᱭᱩᱜᱼᱟ᱾ ᱞᱟᱜᱟᱣ ᱠᱟᱛᱮ ᱵᱚᱱ ᱧᱮᱞ ᱞᱮᱜᱮ ᱪᱮᱫ ᱞᱮᱠᱟ ᱞᱟᱜᱟᱜᱼᱟ᱾ ᱱᱚᱛᱮ ᱠᱷᱚᱡ, ᱱᱚᱛᱮ ᱠᱷᱚᱡ, ᱟᱨ ᱱᱚᱣᱟ ᱪᱮᱛᱟᱱ ᱠᱷᱚᱡ ᱠᱮᱯ ᱞᱟᱜᱟᱣ ᱦᱩᱭᱩᱜᱼᱟ᱾ ᱵᱟᱥ, ᱤᱱᱟᱹ ᱠᱟᱛᱮ ᱵᱚᱱ ᱧᱮᱞ ᱞᱮᱜᱮ᱾ ᱵᱟᱝ ᱥᱮᱴ ᱞᱮᱱᱟ, ᱛᱚ ᱮᱴᱟᱜ ᱜᱷᱟᱨᱚ ᱛᱮ ᱟᱨᱦᱚᱸ᱾ ᱱᱤᱛᱚᱜ ᱞᱟᱜᱟᱣ ᱠᱟᱛᱮ ᱵᱚᱱ ᱧᱮᱞᱟ᱾ ᱦᱩᱭᱱᱟ᱾ ᱛᱚ ᱯᱟᱥᱮᱡ ᱵᱮᱴᱨᱤ ᱰᱟᱣᱩᱱ ᱜᱮᱛᱮ LED bulb ᱵᱟᱝ ᱡᱩᱞᱩᱜ ᱠᱟᱱᱟ, ᱵᱟᱠᱷᱟᱡ ᱫᱚ ᱱᱚᱣᱟ ᱫᱚ LED bulb ᱡᱩᱞᱩᱜᱼᱟ᱾ ᱴᱷᱤᱠ ᱜᱮᱭᱟ, ᱤᱱᱟᱹ ᱠᱟᱛᱮ ᱧᱩᱛ ᱨᱮᱦᱚᱸ ᱡᱟᱦᱟᱱᱟᱜ ᱨᱟᱲᱟᱢ ᱢᱮᱱᱮᱫ ᱠᱟᱱ ᱠᱷᱟᱱ ᱨᱟᱲᱟ ᱫᱟᱲᱮᱭᱟᱜᱼᱟ᱾ ᱟᱨ ᱱᱚᱣᱟ ᱨᱮᱫᱚ ᱟᱹᱰᱤ, ᱤᱧᱟᱹᱜ ᱧᱮᱞ ᱞᱮᱠᱟᱛᱮ ᱱᱚᱣᱟ ᱨᱮᱫᱚ ᱟᱹᱰᱤ ᱦᱟᱨᱰ ᱡᱤᱱᱤᱥ ᱫᱚ ᱵᱟᱝ ᱨᱟᱲᱟᱜᱼᱟ, ᱚᱱᱟ ᱤᱭᱟᱹᱛᱮ ᱱᱚᱣᱟ ᱨᱮᱫᱚ ᱛᱷᱚᱲᱟ ᱠᱟᱹᱴᱤᱡ ᱠᱟᱹᱴᱤᱡ ᱡᱤᱱᱤᱥ ᱜᱮ ᱨᱟᱲᱟᱭ ᱛᱟᱵᱚᱱ ᱯᱮ᱾ ᱡᱮᱥᱮ ᱚᱠᱟᱴᱟᱜ ᱠᱚᱨᱮ ᱫᱚ ᱪᱤᱛᱤ ᱵᱟᱝ ᱞᱟᱜᱟᱣ ᱠᱟᱱᱟ, ᱚᱱᱠᱟᱱᱟᱜ ᱱᱚᱴ ᱯᱮ ᱨᱟᱲᱟ ᱫᱟᱲᱮᱭᱟᱜᱼᱟ, ᱚᱱᱠᱟᱱᱟᱜ ᱥᱠᱨᱩ ᱯᱮ ᱨᱟᱲᱟ ᱫᱟᱲᱮᱭᱟᱜᱼᱟ᱾ ᱟᱨ ᱴᱳᱴᱟᱞ ᱫᱚ ᱟᱴ ᱜᱚᱴᱮᱡ ᱥᱠᱨᱩ ᱱᱚᱣᱟᱛᱮ ᱨᱟᱲᱟᱜᱼᱟ᱾ ᱴᱷᱤᱠ ᱜᱮᱭᱟ, ᱛᱚ ᱱᱤᱭᱟᱹ ᱠᱟᱹᱴᱤᱡ ᱢᱟᱪᱷᱟ ᱟᱱᱵᱚᱠᱥᱤᱝ ᱛᱟᱦᱮᱸ ᱠᱟᱱᱟ᱾ ᱛᱚ ᱛᱮᱦᱮᱧᱟᱜ ᱟᱱᱵᱚᱠᱥᱤᱝ ᱱᱚᱰᱮ ᱜᱮᱵᱚᱱ ᱢᱩᱪᱟᱹᱫᱟ᱾ ᱟᱨ ᱵᱚᱱ ᱧᱟᱯᱟᱢᱟ ᱱᱚᱝᱠᱟ ᱜᱮ ᱫᱟᱨᱟᱭ ᱵᱷᱤᱰᱤᱭᱳ ᱨᱮ᱾